चलो। ᱨᱚᱲ ᱞᱟᱜᱟᱣ ᱢᱮᱥᱮ᱾ देखो अब मैं क्या करता हूँ। ᱤᱧ ᱫᱚ ᱫᱚᱲᱟᱣ ᱠᱟᱱ ᱜᱮᱭᱟ, ᱫᱚᱲᱟᱣ ᱠᱟᱱ ᱢᱟ, ᱢᱟ, ᱢᱟ᱾ ᱢᱟ, ᱵᱟᱱᱟ ᱦᱚᱲ ᱛᱮ᱾ ᱵᱟᱠᱷᱮᱲ ᱢᱮ, ᱵᱟᱠᱷᱮᱲ᱾ ᱵᱷᱤᱰᱤᱭᱳ ᱫᱟᱢ ᱵᱟᱠᱷᱮᱲ, ᱵᱟᱠᱷᱮᱲ᱾ ᱠᱚᱨᱳᱱᱟ᱾ चारों दिशाओं में तेज सा वो छाया। ᱚᱨ ᱢᱮᱭᱟ᱾ ᱚᱨ ᱫᱚ ᱤᱭᱟᱹ᱾ ᱢᱟ, ᱢᱟ᱾ ᱧᱮᱞ ᱢᱮᱥᱮ᱾ ᱵᱤᱫᱟᱱ ᱜᱟᱲᱟ᱾ ᱛᱚᱯᱚᱫ ᱵᱤᱫᱟᱱ᱾ ᱡᱟᱦᱳ, ᱡᱟᱦᱳ, ᱱᱩᱭ ᱱᱤᱛᱚᱜ ᱚᱱᱠᱟᱭ ᱜᱮ ᱡᱚᱲᱟᱣᱟ, ᱦᱮᱸ᱾ ᱵᱟᱝ ᱵᱩᱡᱷᱟᱹᱣ ᱞᱮᱠᱷᱟᱱ ᱵᱟᱝ, ᱩᱯᱟᱹᱭ ᱵᱟᱹᱱᱩᱜ᱾ ᱦᱤᱡᱩᱜ ᱤᱱᱟᱹ ᱠᱟᱛᱷᱟᱭ ᱢᱮᱱ, ᱪᱮᱫ ᱠᱚ ᱢᱮᱛᱟᱜᱼᱟ? ᱵᱟᱹᱧ ᱤᱫᱤᱭᱟ᱾ ᱛᱚ ᱫᱟᱞᱟ ᱛᱟᱦᱮᱸ ᱠᱟᱱ ᱛᱟᱢ ᱵᱟᱞᱮ᱾ Oh my God! ᱱᱚᱝᱠᱟ ᱱᱟᱱ ᱞᱚᱵᱚ᱾ ᱪᱟ ᱪᱟᱵᱟᱭᱱᱟ᱾ ᱥᱮ? कितने तेजस्वी लोग हैं हमारे पास, कितने शानदार विचार रखते हैं जी। और कुछ लोग मनोरंजन भी करवाते हैं। ᱮ ᱥᱟᱞᱟ᱾ ᱪᱤᱠᱟᱹᱭᱟᱢ ᱩᱱᱤ ᱵᱤᱪᱚ? ᱟᱨ ᱵᱟᱹᱧ ᱪᱤᱠᱟᱹᱭᱟ, ᱪᱤᱠᱟ ᱵᱟᱹᱧ ᱫᱟᱞᱮᱭᱟ, ᱵᱟᱹᱧ ᱪᱤᱠᱟ ᱠᱚᱣᱟ᱾ ᱟᱨ ᱜᱟᱹᱰᱤ ᱵᱟᱢ ᱤᱫᱤ ᱦᱚᱪᱚᱭᱟ? ᱫᱟᱞᱟ ᱵᱚᱦᱚᱜ ᱫᱚ ᱚᱴᱠᱟᱢ᱾ ᱟᱢ ᱵᱟᱢ ᱪᱟᱞᱟᱣ ᱠᱷᱟᱡ ᱤᱧ ᱪᱟᱞᱟᱣᱟ, ᱭᱟ᱾ ᱫᱟᱞᱟ ᱟᱨ ᱵᱚᱦᱚᱜ ᱮᱢ ᱪᱤᱠᱟᱹᱭᱟ? ᱱᱩᱭ ᱟᱢ ᱠᱷᱟᱡ ᱤᱧ ᱪᱟᱞᱟᱣᱟ᱾ ᱟᱵᱮᱱ ᱵᱟᱨ ᱦᱚᱲ᱾ ᱟᱢ ᱟᱥᱚᱞ ᱰᱨᱟᱭᱵᱷᱟᱨ᱾ ᱟᱥᱚᱞ ᱵᱟᱝ, ᱟᱥᱚᱞ ᱩᱱᱤᱭᱟᱜ, ᱩᱱᱤ ᱫᱚ ᱢᱤᱪᱩᱞᱟᱜ ᱜᱟᱹᱰᱤ ᱪᱟᱞᱟᱣ ᱵᱟᱲᱟ ᱠᱟᱜᱼᱟ᱾ ᱟᱨ ᱟᱢ ᱫᱚ ᱪᱤᱞᱤᱭᱟᱜ ᱜᱟᱹᱰᱤᱢ ᱪᱟᱞᱟᱣ ᱵᱟᱲᱟ ᱠᱟᱜᱼᱟ? ᱵᱟᱹᱧ ᱪᱟᱞᱟᱣ ᱵᱟᱲᱟ ᱠᱟᱜᱼᱟ, ᱤᱧ ᱛᱟᱭᱚᱢ ᱨᱤᱧ ᱛᱟᱦᱮᱱᱟ᱾ ᱛᱟᱭᱚᱢ ᱨᱮᱱᱟᱜ कौन है वो, कौन है वो? ᱚᱱᱟ ᱠᱟᱛᱷᱟ ᱵᱟᱢ ᱵᱩᱡᱷᱟᱹᱣ᱾ ᱩᱱᱤ ᱚᱠᱟ ᱠᱚᱨᱮ ᱪᱚᱝ ᱵᱟᱭ ᱴᱷᱤᱠ ᱫᱟᱲᱮ ᱠᱷᱟᱡ ᱤᱧ ᱜᱚᱲᱚ ᱟᱭᱟ ᱦᱟᱸᱜ᱾ ᱵᱟᱲᱟᱭ ᱜᱮ ᱵᱟᱲᱟᱭ ᱫᱚ᱾ ᱞᱟᱦᱟ ᱥᱮᱫ ᱠᱚ ᱤᱫᱤᱭᱟ ᱥᱮ ᱛᱟᱭᱚᱢ ᱥᱮᱫ ᱠᱚ ᱤᱫᱤᱭᱟ? ᱞᱟᱦᱟ ᱥᱮᱫ ᱭᱟ ᱡᱟᱢᱵᱟ ᱪᱚᱫᱟ᱾ ᱵᱟᱭ ᱵᱟᱲᱟᱭᱟ ᱵᱚᱞᱮ᱾ ᱛᱤᱱᱟᱹᱜ ᱥᱯᱤᱰ ᱮᱢ ᱞᱟᱜᱟᱭᱮᱫᱟ ᱜᱟᱹᱰᱤ? ᱴᱷᱟᱹᱠᱩᱨ ᱯᱷᱳᱴᱳ᱾